ᱞᱚᱜᱚᱱᱮ ᱦᱮᱡ ᱟᱠᱟᱱᱟ᱾ ᱟᱹᱞᱤᱧ ᱡᱮᱢᱚᱱ ᱞᱤᱧ ᱨᱮᱸᱜᱮᱡ ᱛᱮ ᱚᱱᱟ ᱦᱚᱸ᱾ ᱨᱮᱸᱜᱮᱡ ᱛᱮ ᱦᱮᱡ ᱟᱠᱟᱱᱟ, ᱮᱠᱫᱚᱢ ᱯᱩᱨᱟᱹ ᱨᱮᱸᱜᱮᱡ ᱛᱮ᱾ BCC audio ᱠᱷᱚᱱᱟᱜ ᱥᱟᱱᱟᱢ ᱠᱚ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱟᱨ ᱢᱟᱲᱟᱝ ᱛᱮᱭᱟᱜ ᱵᱷᱤᱰᱤᱭᱳ ᱵᱞᱚᱜ ᱨᱤᱧ ᱞᱟᱹᱭ ᱞᱮᱫᱼᱟ ᱡᱮ ᱥᱮᱛᱟᱜ ᱨᱮ ᱱᱟᱦᱟᱜ ᱤᱧ ᱪᱟᱞᱟᱜᱼᱟ, ᱠᱤᱱᱛᱩ ᱚᱱᱟ ᱵᱟᱭ ᱦᱩᱭ ᱫᱟᱲᱮᱭᱟᱫᱟ᱾ ᱛᱚ ᱠᱟᱹᱢᱤ ᱢᱤᱫᱴᱮᱱ ᱴᱟᱴᱠᱟ ᱜᱮ ᱵᱟᱡᱟᱣ ᱮᱱᱟ, ᱟᱫᱚ ᱯᱷᱳᱱ ᱠᱮᱜᱼᱟ ᱠᱚ, ᱯᱩᱨᱟᱹᱧ ᱛᱩᱯᱩ ᱯᱷᱟᱨᱪᱟᱭᱮᱱᱟ᱾ ᱦᱚᱞᱟ ᱮᱠᱪᱩᱭᱮᱞᱤ JB college programme ᱠᱷᱟᱹᱛᱤᱨ ᱥᱮᱛᱟᱜ ᱨᱮ ᱪᱟᱞᱟᱣ ᱦᱩᱭᱱᱟ, ᱟᱨ ᱦᱟᱸᱰᱮ ᱜᱩᱨᱩ ᱢᱚᱥᱟᱬᱤ ᱠᱷᱚᱱᱟᱜ 6ᱴᱟ ᱨᱤᱧ ᱩᱰᱩᱠ ᱟᱠᱟᱱᱟ᱾ ᱟᱨ ᱚᱸᱰᱮ ᱫᱚ ᱱᱟᱦᱟᱜ ᱵᱟᱦᱨᱮ ᱨᱮ ᱫᱟᱜ ᱛᱟᱦᱮᱱᱟ ᱥᱮ, ᱟᱹᱰᱤ ᱡᱳᱨ ᱨᱮᱭᱟᱲ ᱠᱟᱱ ᱛᱟᱦᱮᱸᱫ, ᱟᱫᱚ ᱚᱱᱟᱛᱮ ᱦᱚᱞᱟ ᱫᱚ ᱵᱟᱹᱧ ᱛᱩᱯᱩ ᱞᱮᱱᱟ᱾ ᱛᱟᱨᱯᱚᱨᱮ ᱛᱮᱦᱮᱧ ᱟᱫᱚ ᱚᱱᱟᱛᱮ ᱯᱩᱨᱟᱹ ᱱᱚᱰᱮ BCC audio ᱱᱚᱰᱮ ᱯᱩᱨᱟᱹᱧ ᱛᱩᱯᱩ ᱯᱷᱟᱨᱪᱟᱭᱮᱱᱟ᱾ ᱯᱩᱨᱟᱹ ᱛᱩᱯᱩ ᱯᱷᱟᱨᱪᱟ ᱠᱟᱛᱮ ᱱᱤᱛᱚᱜ ᱱᱟᱦᱟᱜ ᱠᱟᱹᱢᱤ ᱪᱟᱞᱟᱣ ᱦᱩᱭᱩᱜ ᱠᱟᱱᱟ᱾ ᱟᱨ ᱚᱠᱚᱭ ᱛᱤᱱᱟᱹᱜ ᱞᱤᱧ ᱪᱟᱞᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱡᱷᱚᱛᱚ ᱱᱟᱦᱟᱜ ᱯᱮ ᱧᱮᱞ ᱧᱟᱢ ᱫᱟᱲᱮᱭᱟᱜᱼᱟ᱾ ᱟᱫᱚ ᱱᱤᱛᱚᱜ ᱫᱚ ᱱᱟᱦᱟᱜ ᱵᱮᱦᱨᱟᱢᱯᱩᱨ ᱵᱚᱥ ᱥᱴᱮᱱᱰ ᱨᱮ ᱢᱮᱱᱟᱜ ᱞᱤᱧᱟ᱾ ᱟᱫᱚ ᱱᱚᱰᱮ ᱠᱟᱹᱴᱤᱡ ᱯᱨᱮᱥᱚᱨ ᱧᱚᱜ ᱠᱮᱜᱼᱟ ᱞᱤᱧ ᱜᱟᱹᱰᱤ ᱨᱮ, ᱟᱹᱰᱤ ᱞᱤᱧ ᱯᱨᱮᱥᱚᱨ ᱦᱩᱭ ᱠᱮᱜᱼᱟ ᱟᱨ ᱞᱤᱧ ᱩᱴᱷᱟᱹᱣ ᱩᱛᱟᱹᱨᱚᱜ ᱠᱟᱱᱟ᱾ ᱟᱢᱜᱮ ᱡᱤᱣᱤ ᱡᱩᱨᱤ, ᱟᱢᱜᱮᱢ ᱛᱟᱦᱮᱸ ᱥᱟᱹᱨᱤ, ᱟᱢᱜᱮ ᱡᱤᱣᱤ ᱡᱩᱨᱤ, ᱟᱢᱜᱮᱢ ᱛᱟᱦᱮᱸ ᱥᱟᱹᱨᱤ᱾ ᱯᱩᱨᱟᱹ ᱞᱤᱧ ᱥᱮᱴᱮᱨ ᱩᱛᱟᱹᱨ ᱟᱠᱟᱱᱟ, ᱯᱩᱨᱟᱹ ᱛᱟᱡᱟ ᱜᱮ᱾ ᱟᱨ ᱛᱟᱡᱟ ᱫᱚ ᱱᱟᱦᱟᱜ ᱛᱟᱡᱟ ᱜᱮ, ᱠᱤᱱᱛᱩ ᱯᱩᱨᱟᱹ ᱨᱮᱭᱟᱲ ᱠᱟᱱᱟ ᱵᱷᱟᱹᱭ, ᱦᱮᱸ ᱪᱮ? ᱯᱩᱨᱟᱹ ᱨᱮᱭᱟᱲ ᱨᱮ ᱟᱨ ᱡᱟᱦᱟᱸ ᱛᱤᱱᱟᱹᱜ ᱢᱮᱱᱟᱜᱼᱟ ᱱᱚᱰᱮ ᱫᱚ ᱱᱟᱦᱟᱜ ᱢᱤᱫᱴᱟᱝ ᱦᱚᱸ ᱟᱹᱣᱨᱤ ᱠᱷᱩᱞᱟᱹᱜᱼᱟ, ᱧᱮᱞ ᱯᱮ᱾ ᱧᱮᱞ ᱯᱮ, ᱢᱤᱫᱴᱟᱝ ᱦᱚᱸ ᱟᱹᱣᱨᱤ ᱠᱷᱩᱞᱟᱹᱜᱼᱟ ᱚᱠᱟ ᱫᱚᱠᱟᱱ ᱦᱚᱸ ᱱᱟᱦᱟᱜ᱾ ᱚᱠᱟ ᱫᱚᱠᱟᱱ ᱦᱚᱸ᱾ ᱟᱹᱞᱤᱧ ᱫᱚ ᱱᱟᱦᱟᱜ ᱱᱚᱜᱼᱚ ᱱᱟ ᱫᱚᱠᱟᱱ ᱞᱤᱧ ᱦᱮᱡ ᱟᱠᱟᱱᱟ ᱱᱟᱦᱟᱜ᱾ ᱠᱷᱩᱞᱟᱹᱣ ᱞᱮᱠᱷᱟᱱ ᱠᱚ ᱴᱷᱤᱠᱟᱹᱭᱟ ᱯᱮ ᱱᱟᱦᱟᱜ ᱪᱮᱫ ᱫᱚᱠᱟᱱ ᱠᱟᱱᱟ, ᱦᱮᱸ ᱪᱮ? ᱱᱤᱛᱚᱜ ᱠᱟᱹᱴᱤᱡ ᱞᱟᱡ ᱨᱮ ᱠᱟᱹᱴᱤᱡ ᱫᱟᱱᱟ ᱠᱟᱹᱴᱤᱡ ᱯᱚᱠᱟ ᱧᱚᱜ ᱦᱩᱭᱩᱜᱼᱟ, ᱢᱟᱱᱮ ᱱᱟᱥᱛᱟ ᱧᱚᱜᱚᱜ ᱟᱹᱞᱤᱧ᱾ ᱱᱟᱥᱛᱟ ᱧᱚᱜ ᱠᱟᱛᱮ ᱟᱨ ᱪᱟᱹᱞᱩ ᱦᱩᱭᱩᱜᱼᱟ᱾ ᱤᱱᱟᱹᱛᱮ ᱫᱚᱠᱟᱱ ᱠᱷᱩᱞᱟᱹᱣ ᱦᱩᱭᱩᱜᱼᱟ᱾ ᱟᱫᱚ ᱛᱟᱭᱚᱢ ᱥᱮᱫ ᱨᱮ ᱚᱸᱰᱮ ᱞᱤᱧ ᱪᱟᱞᱟᱣ ᱞᱮᱱᱟ, ᱛᱚ ᱨᱮᱭᱟᱲ ᱨᱮ ᱱᱟᱦᱟᱜ ᱞᱚᱜᱚᱱ ᱵᱟᱠᱚ ᱛᱮᱭᱟᱨ ᱟᱠᱟᱜᱼᱟ᱾ ᱟᱫᱚ ᱟᱨ ᱠᱤᱪᱷᱩ ᱜᱷᱟᱹᱲᱤᱡ ᱛᱟᱺᱜᱤ ᱦᱩᱭᱩᱜ ᱛᱟᱹᱞᱤᱧᱟ᱾ ᱟᱨ ᱱᱚᱛᱮ ᱨᱮ ᱫᱚᱠᱟᱱ ᱵᱟᱞᱟ ᱦᱚᱸᱭ ᱦᱮᱡ ᱮᱱᱟ ᱪᱮᱫ ᱪᱚᱝ᱾ ᱩᱱᱤ ᱵᱟᱭᱤᱠ ᱠᱷᱚᱱᱟᱜ ᱟᱬᱜᱚᱱ ᱠᱟᱱᱟ ᱱᱟᱦᱟᱜ ᱫᱚᱠᱟᱱ ᱵᱟᱞᱟ᱾ ᱫᱚᱠᱟᱱ ᱵᱟᱞᱟ ᱠᱟᱱᱟᱭ ᱥᱮ ᱚᱠᱚᱭ ᱠᱟᱱᱟᱭ? ᱮᱴᱟᱜ ᱫᱚᱠᱟᱱ ᱵᱟᱞᱟ ᱠᱟᱱᱟᱭ᱾ ᱩᱱᱤ ᱫᱚ ᱮᱴᱟᱜ ᱫᱚᱠᱟᱱ ᱵᱟᱞᱟ ᱠᱟᱱᱟᱭ, ᱟᱹᱞᱤᱧᱟᱜ ᱫᱚᱠᱟᱱ ᱵᱟᱞᱟ ᱫᱚ ᱥᱮᱞᱩᱱ ᱵᱟᱞᱟ ᱠᱟᱱᱟᱭ᱾ ᱥᱮᱞᱩᱱ ᱫᱚᱠᱟᱱ ᱵᱟᱞᱟ ᱠᱟᱱᱟᱭ ᱱᱟᱦᱟᱜ᱾ ᱟᱵᱚᱣᱟᱜ ᱫᱚᱠᱟᱱ ᱵᱟᱞᱟ ᱫᱚ ᱱᱟᱦᱟᱜ ᱟᱹᱣᱨᱤ ᱥᱮᱴᱮᱨᱚᱜ ᱜᱮᱭᱟ ᱱᱤᱛᱚᱜ ᱦᱚᱸ᱾ ᱟᱫᱚ ᱱᱚᱛᱮ ᱨᱮ ᱛᱟᱺᱜᱤ ᱯᱟᱲᱟᱜᱼᱟ ᱵᱷᱟᱹᱭ, ᱪᱤᱠᱟᱹᱭᱟᱢ? ᱟᱫᱚ ᱩᱱᱟᱹᱜ ᱥᱮᱛᱟᱜ ᱨᱮᱢ ᱦᱮᱡ ᱟᱠᱟᱱ ᱠᱷᱟᱱ ᱫᱚ ᱨᱮᱭᱟᱲ ᱨᱮᱭᱟᱲ ᱫᱚ ᱚᱠᱚᱭᱮ ᱛᱮᱭᱟᱨᱟᱢᱟ, ᱦᱮᱸ ᱪᱮ? ᱚᱲᱟᱜ ᱨᱮᱫᱚ ᱵᱟᱹᱦᱩ ᱛᱟᱠᱚ ᱟᱹᱲᱤᱥᱚᱜᱼᱟ ᱩᱱᱟᱹᱜ ᱨᱮᱭᱟᱲ ᱨᱮ ᱛᱮᱭᱟᱨ᱾ ᱟᱨ ᱱᱩᱠᱩ ᱦᱚᱸ, ᱱᱩᱠᱩ ᱱᱟᱦᱟᱜ ᱟᱨ ᱛᱤᱱᱟᱹᱜ ᱞᱚᱜᱚᱱ ᱠᱚ ᱵᱮᱱᱟᱣ ᱟᱢᱟ? ᱦᱳᱭ, ᱦᱳᱭ᱾ ᱟᱫᱚ ᱡᱟᱦᱳ ᱛᱟᱺᱜᱤ ᱯᱟᱲᱟᱜᱼᱟ᱾ ᱦᱳᱭ᱾ ᱯᱩᱨᱟᱹ ᱟᱫᱚ ᱚᱸᱰᱮ ᱱᱟᱦᱟᱜ ᱛᱟᱺᱜᱤ ᱵᱟᱲᱟ ᱠᱟᱛᱮ, ᱟᱫᱚ ᱞᱟᱹᱭᱟ ᱛᱟᱺᱜᱤ ᱢᱟ ᱵᱟᱭ ᱜᱟᱱᱚᱜᱼᱟ, ᱴᱟᱭᱤᱢ ᱠᱟᱹᱴᱤᱡ ᱥᱚᱨᱴ ᱜᱮᱭᱟ᱾ ᱟᱫᱚ ᱚᱱᱟᱛᱮ ᱮᱴᱟᱜ ᱫᱚᱠᱟᱱ ᱥᱮᱫ ᱞᱤᱧ ᱦᱮᱡ ᱮᱱᱟ᱾ ᱟᱨ ᱯᱩᱨᱟᱹ ᱱᱚᱛᱮ ᱨᱮ ᱵᱟᱹᱨᱤ ᱵᱟᱹᱵᱩ ᱠᱚ ᱮᱢ ᱠᱟᱣᱫᱮᱭᱟ ᱯᱩᱨᱟᱹ ᱞᱚᱞᱚ ᱞᱚᱞᱚ᱾ ᱟᱨ ᱤᱧ ᱦᱚᱸ ᱟᱹᱜᱩ ᱩᱛᱟᱹᱨ ᱟᱹᱫᱤᱧᱟ ᱯᱩᱨᱟᱹ ᱞᱚᱞᱚ ᱞᱚᱞᱚ᱾ ᱮᱴᱟᱜ ᱡᱟᱭᱜᱟ ᱨᱮᱠᱚ ᱮᱢ ᱠᱮᱫᱼᱟ ᱪᱮ? ᱤᱧ ᱫᱚ ᱥᱩᱱᱤᱞ ᱵᱟᱹᱵᱩ ᱠᱚ ᱮᱢᱟᱫᱮᱭᱟ᱾ ᱤᱧ ᱫᱚ ᱢᱩᱪᱟᱹᱫ ᱨᱮᱱᱟᱜ ᱠᱚ ᱤᱢᱟᱹᱧᱟ ᱯᱟᱞᱮ ᱪᱮᱦᱨᱟ ᱫᱷᱟᱨᱟ᱾ ᱴᱷᱤᱠ ᱜᱮᱭᱟ, ᱡᱚᱢ ᱦᱩᱭ ᱞᱮᱱ ᱜᱮ ᱱᱤᱛᱚᱜ ᱫᱚ, ᱟᱨ ᱰᱟᱭᱨᱮᱠᱴ ᱠᱟᱹᱢᱤ ᱩᱛᱟᱹᱨ ᱮᱠᱫᱚᱢ᱾ ᱢᱚᱴᱟᱢᱩᱴᱤ ᱱᱟᱦᱟᱜ ᱱᱤᱛᱚᱜ ᱫᱚ ᱯᱩᱨᱟᱹ ᱥᱟᱢᱟᱱ ᱠᱚ ᱨᱮᱰᱤ ᱩᱛᱟᱹᱨ ᱟᱠᱟᱱᱟ, ᱟᱨ ᱱᱤᱛᱚᱜ ᱠᱟᱹᱢᱤ ᱵᱚᱱ ᱥᱴᱟᱨᱴ ᱩᱛᱟᱹᱨᱟ᱾ ᱱᱚᱛᱮ ᱨᱮ ᱱᱟᱦᱟᱜ ᱱᱚᱣᱟ ᱫᱚ ᱦᱩᱭᱩᱜ ᱠᱟᱱᱟ ᱠᱷᱩᱥᱤ ᱚᱰᱤᱭᱳ, ᱦᱮᱸ ᱪᱮ? ᱟᱨ ᱥᱩᱱᱤᱞ ᱵᱟᱹᱵᱩ ᱛᱟᱵᱚᱱ᱾ ᱡᱚᱦᱟᱨ ᱜᱮ ᱥᱟᱱᱟᱢ ᱠᱚ᱾ ᱴᱷᱤᱠ ᱜᱮᱭᱟ, ᱟᱫᱚ ᱵᱟᱵᱚᱱ ᱨᱚᱯᱚᱲᱟ ᱡᱟᱹᱥᱛᱤ ᱫᱚ, ᱡᱚᱛᱚ ᱜᱮᱵᱚᱱ ᱧᱮᱞ ᱟᱠᱟᱫ, ᱧᱮᱞ ᱧᱮᱯᱮᱞ ᱟᱠᱟᱱ ᱜᱮᱭᱟ, ᱠᱤᱱᱛᱩ ᱠᱟᱹᱢᱤ ᱱᱟᱦᱟᱜ ᱵᱚᱱ ᱱᱤᱛᱚᱜ ᱫᱚᱵᱚᱱ ᱠᱟᱹᱢᱤ ᱠᱟᱱᱟ, ᱰᱟᱭᱨᱮᱠᱴ ᱠᱟᱹᱢᱤ ᱩᱛᱟᱹᱨ ᱵᱚᱱ ᱪᱟᱞᱟᱜᱼᱟ᱾ ᱦᱮᱸ᱾ ᱟᱫᱚ ᱱᱟᱦᱟᱜ ᱢᱚᱴᱟᱢᱩᱴᱤ ᱠᱟᱹᱢᱤ ᱫᱚ ᱪᱟᱵᱟ ᱟᱠᱟᱱᱟ᱾ ᱱᱤᱛᱚᱜ ᱫᱚ ᱟᱫᱚ ᱥᱟᱢᱟᱱ ᱠᱚᱞᱤᱧ ᱜᱚᱜ ᱠᱮᱜᱼᱟ᱾ ᱦᱳᱭ, ᱜᱚᱜ ᱠᱮᱜᱼᱟ ᱞᱤᱧ ᱱᱤᱛᱚᱜ ᱫᱚ᱾ ᱤᱧᱟᱹᱜ ᱦᱚᱸ ᱨᱮᱰᱤᱜ ᱠᱟᱱᱟ, ᱨᱮᱰᱤ ᱪᱟᱵᱟ ᱠᱮᱜ ᱱᱚᱣᱟ ᱫᱚ᱾ ᱦᱟᱱᱛᱮ ᱨᱮ ᱥᱩᱱᱤᱞ ᱵᱟᱹᱵᱩ ᱥᱴᱮᱱᱰ ᱮ ᱥᱟᱢᱵᱟᱣᱮᱜᱼᱟ᱾ ᱚᱱᱠᱟ ᱫᱚ ᱵᱟᱝ ᱛᱟᱞᱟᱝ, ᱱᱚᱣᱟ ᱫᱚ ᱢᱤᱫᱴᱟᱝ ᱫᱚ ᱵᱚᱡᱽ ᱢᱮ᱾ ᱚ, ᱵᱚᱡᱽ ᱦᱩᱭᱩᱜᱼᱟ, ᱱᱚᱣᱟ ᱫᱚ ᱵᱟᱝ ᱥᱟᱦᱚᱵᱼᱟ ᱵᱟᱠᱷᱟᱱ᱾ ᱵᱟᱝ ᱥᱟᱦᱚᱵᱼᱟ ᱵᱟᱝᱠᱷᱟᱱ᱾ ᱱᱚᱣᱟ ᱠᱷᱟᱴᱚ ᱤᱭᱟᱹ ᱠᱟᱱᱟ ᱪᱮ? ᱚ, ᱱᱚᱣᱟ ᱫᱚ ᱵᱚᱡᱽ᱾ ᱦᱳᱭ᱾ ᱱᱚᱣᱟ ᱚᱲᱮᱡ ᱞᱮᱱᱟ ᱯᱟᱨᱟ, ᱱᱚᱰᱮ ᱯᱮᱱᱴ ᱚᱲᱮᱡ ᱠᱟᱛᱮ ᱱᱚᱜᱼᱚᱭ ᱵᱮᱥ ᱯᱮᱱᱴ ᱚᱲᱮᱡ ᱠᱟᱛᱮ ᱱᱚᱰᱮᱧ ᱞᱟᱜᱟᱣ ᱠᱟᱜᱼᱟ᱾ ᱚ, ᱴᱷᱤᱠ ᱜᱮᱭᱟ ᱚᱱᱟ᱾ ᱯᱩᱨᱟᱹ, ᱤᱱᱟᱹᱠᱷᱟᱱ ᱵᱟᱝ ᱧᱩᱨᱩᱜᱼᱟ, ᱵᱟᱝᱠᱷᱟᱱ ᱱᱚᱜᱼᱚ ᱱᱟ ᱠᱚ ᱱᱚᱴ ᱥᱮ ᱟᱹᱰᱤ ᱫᱷᱟᱣ ᱧᱩᱨ ᱟᱠᱟᱱᱟ᱾ ᱱᱩᱠᱩ ᱠᱚ ᱧᱩᱨᱩᱜᱼᱟ, ᱱᱚᱜᱼᱚ ᱱᱩᱠᱩ ᱠᱚ, ᱱᱚᱜᱼᱚ ᱱᱩᱠᱩ ᱠᱚ᱾ ᱱᱚᱰᱮ ᱠᱷᱟᱱ ᱫᱚ ᱟᱫᱚ ᱧᱩᱨ ᱨᱮᱱᱟᱜ ᱪᱟᱱᱥ ᱵᱟᱹᱪᱩᱜᱼᱟ᱾ ᱪᱟᱱᱥ ᱵᱟᱹᱱᱩᱜᱼᱟ᱾ ᱚᱠᱟ ᱥᱮᱫ ᱱᱤᱛᱚᱜ ᱱᱟᱛᱮ ᱵᱚᱦᱚᱜ ᱦᱩᱭᱩᱜᱼᱟ᱾ ᱱᱤᱛᱚᱜ ᱜᱤᱧ ᱥᱟᱢᱵᱟᱣ ᱦᱚᱪᱚ ᱠᱮᱜᱼᱟ᱾ ᱜᱟᱱ ᱠᱮᱜᱼᱟᱭ᱾ ᱜᱟᱱ ᱠᱮᱜᱼᱟᱹᱧ᱾ ᱟᱨ ᱱᱟᱛᱮ ᱨᱮ ᱵᱤᱴᱤ ᱛᱟᱵᱚᱱᱮ ᱦᱮᱡ ᱟᱠᱟᱱᱟ ᱢᱤᱫᱴᱟᱝ ᱱᱟᱦᱟᱜ, ᱵᱚᱭᱮᱥ ᱰᱚᱵ ᱢᱮᱱᱟᱜ ᱛᱟᱠᱚᱣᱟ᱾ ᱛᱤᱱᱟᱹᱜ ᱥᱮᱨᱮᱧ ᱵᱤᱴᱤᱢ ᱥᱮᱨᱮᱧᱟ? ᱯᱮᱭᱟ᱾ ᱯᱮᱭᱟ ᱢᱮᱱᱟᱜᱼᱟ᱾ ᱯᱮᱭᱟ ᱱᱟᱦᱟᱜ ᱮ ᱥᱮᱨᱮᱧᱟ᱾ ᱛᱟᱨᱯᱚᱨᱮ ᱱᱟᱦᱟᱜ ᱫᱷᱤᱱᱟᱹᱝ ᱱᱟᱦᱟᱜ ᱡᱟᱹᱨᱤ ᱴᱟᱺᱰᱤ ᱵᱚᱞ ᱠᱷᱮᱞ ᱢᱮᱱᱟᱜᱼᱟ ᱥᱮ, ᱚᱱᱟᱛᱮ ᱟᱹᱰᱤ ᱞᱚᱜᱚᱱᱮ ᱦᱮᱡ ᱟᱠᱟᱱᱟ᱾ ᱟᱹᱞᱤᱧ ᱡᱮᱢᱚᱱ ᱞᱤᱧ ᱨᱮᱸᱜᱮᱡ ᱛᱮ ᱚᱱᱟ ᱦᱚᱸ᱾ ᱨᱮᱸᱜᱮᱡ ᱛᱮ ᱦᱮᱡ ᱟᱠᱟᱱᱟ, ᱮᱠᱫᱚᱢ ᱯᱩᱨᱟᱹ ᱨᱮᱸᱜᱮᱡ ᱛᱮ᱾ ᱴᱷᱤᱠ ᱜᱮᱭᱟ ᱵᱤᱴᱤ, ᱦᱮᱸ? ᱛᱚ ᱵᱚᱭᱮᱥ ᱮᱢ ᱛᱟᱵᱚᱱ ᱯᱮ᱾ ᱦᱮᱸ? ᱛᱚ ᱯᱷᱟᱭᱱᱟᱞᱤ ᱤᱧ ᱦᱚᱞᱟ ᱟᱹᱭᱩᱵ ᱚᱲᱟᱜ ᱤᱧ ᱥᱮᱴᱮᱨᱮᱱᱟ᱾ ᱟᱨ ᱧᱤᱫᱟᱹ ᱡᱟᱹᱯᱤᱫ ᱵᱟᱲᱟ ᱠᱟᱛᱮ ᱥᱮᱛᱟᱜ ᱨᱮ ᱱᱟᱦᱟᱜ ᱱᱚᱣᱟ ᱫᱚ ᱢᱚᱨᱱᱤᱝ ᱣᱟᱨᱠᱤᱝ ᱦᱮᱡ ᱟᱠᱟᱱᱟ, ᱡᱳᱜᱤᱝ᱾ ᱟᱨ ᱯᱮ ᱧᱮᱞ ᱫᱟᱲᱮᱭᱟᱜ ᱠᱟᱱᱟ ᱟᱞᱮ ᱥᱮᱫᱟᱜ ᱦᱚᱨ ᱯᱩᱨᱟᱹ ᱵᱤᱨ ᱵᱷᱤᱲᱟᱹ ᱵᱷᱤᱲᱟᱹᱣ ᱛᱮ, ᱦᱮᱸ ᱪᱮ᱾ ᱡᱩᱫᱤ ᱡᱟᱦᱟᱸ ᱞᱮᱠᱟ ᱦᱟᱹᱛᱤ ᱠᱚ ᱩᱰᱩᱠᱚᱜᱼᱟ ᱥᱮ, ᱫᱟᱹᱲ ᱨᱮᱱᱟᱜ ᱦᱚᱨ ᱵᱟᱢ ᱧᱟᱢᱟ᱾ ᱚᱱᱟ ᱠᱷᱟᱹᱛᱤᱨ ᱵᱚᱛᱚᱨ ᱵᱚᱛᱚᱨ ᱛᱮ ᱱᱟᱦᱟᱜ ᱡᱳᱜᱤᱝ ᱦᱩᱭᱩᱜ ᱠᱟᱱᱟ᱾ ᱟᱨ ᱱᱚᱜᱼᱚ ᱱᱟ ᱥᱟᱭᱤᱰ ᱨᱮ ᱱᱟᱦᱟᱜ, ᱱᱚᱜᱼᱚ ᱱᱟ ᱥᱟᱭᱤᱰ ᱨᱮ ᱢᱤᱫᱴᱟᱝ ᱢᱟᱦᱟᱛᱚ ᱴᱚᱞᱟ ᱢᱮᱱᱟᱜᱼᱟ, ᱞᱩᱜᱟᱹᱦᱟᱨᱟ ᱠᱚ ᱞᱟᱹᱭᱟ᱾ ᱟᱨ ᱚᱸᱰᱮ ᱱᱟᱦᱟᱜ ᱯᱷᱚᱴᱠᱟ ᱠᱚ ᱚᱴᱮᱡᱮᱜᱼᱟ ᱫᱚᱢᱮ᱾ ᱟᱫᱚᱧ ᱵᱚᱨᱚ ᱵᱚᱨᱚᱜ ᱠᱟᱱ ᱜᱮᱭᱟ, ᱯᱟᱞᱮ ᱦᱟᱹᱛᱤ ᱪᱮᱫ ᱠᱚ ᱦᱮᱡ ᱟᱠᱟᱱᱟ᱾ ᱟᱫᱚ ᱡᱟᱦᱳᱠ, ᱦᱟᱹᱛᱤ ᱥᱟᱞᱟᱜ ᱧᱟᱯᱟᱢ ᱫᱚ ᱵᱟᱝ ᱦᱩᱭ ᱞᱮᱱᱟ᱾ ᱛᱚ ᱚᱠᱟ ᱦᱤᱞᱳᱜ ᱤᱧ ᱪᱟᱞᱟᱣᱮᱱ ᱫᱚ, ᱚᱱᱮ 10 ᱛᱟᱹᱨᱤᱠᱷ ᱦᱤᱞᱳᱜ, ᱤᱱᱟᱹ ᱦᱤᱞᱳᱜ ᱫᱚ ᱢᱤᱫᱴᱟᱝ ᱦᱟᱹᱛᱤ ᱟᱞᱮᱭᱟᱜ ᱴᱚᱞᱟᱭ ᱵᱚᱞᱚ ᱞᱮᱱᱟ᱾ ᱟᱫᱚ ᱤᱧ ᱢᱟ ᱛᱟᱦᱮᱸ ᱠᱟᱹᱱᱟᱹᱧ ᱨᱟᱭᱨᱚᱝᱯᱩᱨ ᱨᱮ, ᱟᱫᱚ ᱵᱟᱹᱧ ᱧᱮᱞ ᱫᱟᱲᱮᱭᱟᱫᱮᱭᱟ᱾ ᱟᱨ ᱟᱹᱛᱩ ᱨᱮᱱ ᱦᱚᱲ ᱦᱚᱸ ᱵᱟᱠᱚ ᱧᱮᱞ ᱫᱟᱲᱮ ᱠᱟᱣᱫᱮᱭᱟ, ᱪᱮᱫᱟᱜ ᱱᱟᱦᱟᱜ ᱧᱤᱫᱟᱹᱭ ᱦᱮᱡ ᱞᱮᱱᱟ, ᱦᱚᱲ ᱠᱚ ᱡᱟᱹᱯᱤᱫ ᱪᱟᱵᱟ ᱟᱠᱟᱫᱼᱟ ᱩᱱ ᱡᱚᱠᱷᱚᱱᱮ ᱦᱮᱡᱼᱟ᱾ ᱟᱨ ᱟᱫᱚ ᱡᱟᱹᱥᱛᱤ ᱪᱮᱫ ᱵᱚᱱ ᱨᱚᱯᱚᱲᱟ? ᱟᱫᱚ ᱡᱟᱹᱥᱛᱤ ᱵᱟᱝ ᱨᱚᱯᱚᱲ ᱠᱟᱛᱮ ᱵᱷᱤᱰᱤᱭᱳ ᱫᱚ ᱱᱚᱰᱮ ᱜᱤᱧ ᱮᱱᱰᱮᱫ ᱛᱟᱵᱚᱣᱟ, ᱢᱟᱱᱮᱧ ᱢᱩᱪᱟᱹᱫᱮᱫ ᱛᱟᱵᱚᱣᱟ᱾ ᱡᱚᱦᱟᱨ ᱜᱮ᱾